ᱳᱰᱤᱥᱟ ᱯᱚᱱᱚᱛ ᱵᱟᱞᱮᱥᱚᱨ ᱦᱚᱱᱚᱛ ᱡᱚᱞᱮᱥᱚᱨ ᱵᱚᱱᱚᱛ ᱨᱮ ᱢᱤᱫ ᱦᱟᱦᱟᱲᱟ ᱪᱤᱛᱟᱹᱨ ᱴᱨᱟᱭᱤᱵᱽ ᱴᱤᱵᱷᱤ ᱨᱮᱱ ᱨᱤᱯᱳᱨᱴᱟᱨ ᱥᱩᱵᱨᱚᱛ ᱢᱩᱨᱢᱩ ᱛᱩᱢᱟᱹᱞ ᱨᱟᱠᱟᱵ ᱟᱠᱟᱫᱟᱭ᱾ ᱢᱤᱫ ᱵᱩᱰᱷᱤ ᱦᱚᱲ ᱨᱮᱱ ᱜᱤᱫᱽᱨᱟᱹ ᱯᱤᱫᱟᱹᱨ ᱢᱮᱱᱟᱜ ᱠᱚ ᱨᱮᱦᱚᱸ ᱩᱱᱠᱩ ᱫᱚ ᱡᱚᱢᱟᱜ ᱵᱟᱝ ᱠᱚ ᱮᱢᱟᱭ ᱠᱟᱱᱛᱮ ᱰᱟᱦᱟᱨ ᱠᱚᱨᱮ ᱠᱚᱭ ᱠᱟᱛᱮ ᱡᱚᱢ ᱮᱫᱟ᱾ ᱟᱨ ᱱᱚᱣᱟ ᱨᱮᱱᱟᱜ ᱜᱮ ᱢᱤᱫ ᱨᱮᱛᱮᱫ ᱵᱚᱱ ᱧᱮᱞ ᱞᱮᱜᱮ᱾ ᱡᱚᱞᱮᱥᱚᱨ ᱵᱚᱱᱚᱛ ᱨᱮ ᱢᱮᱱᱟᱜ ᱡᱚᱞᱮᱥᱚᱨ ᱴᱮᱥᱚᱱ᱾ ᱛᱚ ᱚᱸᱰᱮ ᱫᱚ ᱟᱹᱰᱤᱜᱟᱱ ᱠᱚᱠᱚᱭ ᱦᱚᱲ ᱢᱮᱱᱟᱜ ᱠᱚᱣᱟ᱾ ᱚᱱᱟ ᱵᱷᱤᱛᱤᱨ ᱠᱷᱚᱱᱟᱜ ᱟᱵᱚ ᱥᱟᱱᱛᱟᱲ ᱦᱚᱲ ᱦᱚᱸ ᱢᱮᱱᱟᱜ ᱠᱚᱣᱟ᱾ ᱛᱚ ᱩᱱᱠᱩ ᱫᱚ ᱴᱮᱥᱚᱱ ᱫᱷᱟᱨᱮ ᱠᱚᱨᱮ ᱠᱚ ᱠᱚᱠᱚᱭᱟ, ᱫᱚᱠᱟᱱ ᱠᱚᱨᱮ ᱠᱚ ᱠᱚᱠᱚᱭ ᱠᱟᱱᱟ᱾ ᱪᱮᱫ ᱞᱮᱠᱟ ᱠᱚ ᱠᱚᱠᱚᱭ ᱠᱟᱱᱟ, ᱩᱱᱠᱩᱣᱟᱜ ᱠᱟᱹᱦᱱᱤ, ᱟᱠᱚ ᱛᱟᱭᱱᱚᱢ ᱨᱮ ᱚᱠᱟ ᱩᱠᱩ ᱠᱟᱛᱮ ᱢᱮᱱᱟᱜ ᱫᱚ, ᱚᱱᱟ ᱠᱟᱹᱦᱱᱤ ᱟᱠᱚ ᱴᱷᱮᱱ ᱠᱷᱚᱱᱟᱜ ᱵᱚᱱ ᱵᱟᱰᱟᱭᱟ᱾ ᱢᱟ ᱛᱚᱵᱮ ᱱᱚᱜᱼᱚ ᱱᱚᱰᱮ ᱵᱚᱱ ᱧᱮᱞᱮᱫ ᱠᱤᱱᱟ, ᱱᱩᱠᱤᱱ ᱫᱚ ᱱᱟᱦᱟᱜ ᱦᱟᱲᱟᱢ ᱟᱨ ᱵᱩᱰᱷᱤ ᱢᱮᱱᱟᱜ ᱠᱤᱱᱟ ᱱᱩᱠᱤᱱ ᱱᱚᱰᱮ᱾ ᱱᱩᱠᱤᱱᱟᱜ ᱠᱟᱹᱦᱱᱤ ᱦᱚᱸᱵᱚᱱ ᱵᱟᱰᱟᱭᱟ, ᱚᱱᱟ ᱥᱟᱶᱛᱮ ᱟᱭᱢᱟ ᱡᱟᱦᱟᱸ ᱛᱤᱱᱟᱹᱜ ᱱᱚᱰᱮ ᱠᱚᱠᱚᱭ ᱠᱚ ᱢᱮᱱᱟᱜ ᱠᱚᱣᱟ, ᱩᱱᱠᱩᱣᱟᱜ ᱠᱟᱹᱦᱱᱤ ᱦᱚᱸᱵᱚᱱ ᱟᱸᱡᱚᱢᱟ᱾ ᱛᱚ ᱱᱚᱜᱼᱚᱭ ᱱᱚᱣᱟ ᱫᱚᱯᱮ ᱧᱮᱞ ᱫᱟᱲᱮᱭᱟᱜ ᱠᱟᱱᱟ, ᱱᱚᱣᱟ ᱫᱚ ᱡᱚᱞᱮᱥᱚᱨ ᱴᱮᱥᱚᱱ ᱠᱟᱱᱟ᱾ ᱱᱚᱣᱟ ᱴᱮᱥᱚᱱ ᱨᱮᱫᱚ ᱫᱤᱱ ᱜᱮ ᱦᱤᱡᱩᱜ ᱥᱮᱱᱚᱜᱼᱟ ᱴᱨᱮᱱ ᱠᱚ᱾ ᱱᱚᱰᱮ ᱫᱚ ᱟᱹᱰᱤ ᱟᱭᱢᱟ ᱠᱚᱠᱚᱭ ᱦᱚᱲ ᱢᱮᱱᱟᱜ ᱠᱚᱣᱟ᱾ ᱛᱚ ᱪᱮᱫ ᱞᱮᱠᱟ ᱠᱚ ᱠᱚᱠᱚᱭ ᱠᱟᱱᱟ, ᱟᱠᱚᱣᱟᱜ ᱡᱤᱭᱚᱱ ᱪᱮᱫ ᱞᱮᱠᱟ ᱠᱚ ᱠᱷᱟᱸᱰᱟᱣᱮᱫᱼᱟ ᱱᱚᱣᱟ ᱨᱟᱵᱟᱝ ᱨᱮ, ᱫᱟᱜ ᱨᱮ, ᱥᱤᱛᱩᱝ ᱨᱮ, ᱪᱮᱫ ᱞᱮᱠᱟ ᱠᱚ ᱠᱚᱠᱚᱭ ᱠᱟᱱᱟ, ᱚᱱᱟ ᱨᱮᱱᱟᱜ ᱢᱤᱫ ᱡᱷᱟᱞᱟᱠ ᱵᱚᱱ ᱧᱮᱞᱟ᱾ ᱠᱟᱠᱲᱟ ᱡᱤᱯ᱾ ᱚᱠᱟ ᱥᱮᱱ ᱱᱚᱣᱟ ᱫᱚ? ᱵᱟᱹᱛᱩᱱ ᱥᱮᱱ᱾ ᱟᱫᱚ ᱱᱚᱰᱮ ᱟᱹᱵᱤᱱ ᱪᱮᱫᱟᱜ ᱵᱤᱱ ᱫᱩᱲᱩᱵ ᱟᱠᱟᱱᱟ? ᱟᱫᱚ ᱱᱚᱰᱮ ᱤᱧ ᱫᱚ ᱚᱠᱚᱭ ᱢᱮᱱᱟᱜ ᱠᱚ ᱛᱤᱧᱟ? ᱚᱠᱚᱭ ᱤᱧ ᱡᱚᱢᱮᱜ ᱟᱹᱧ ᱛᱮ ᱢᱤᱫ ᱫᱤᱱ ᱥᱮ ᱪᱮᱛᱟ? ᱛᱮᱦᱮᱧ 3-4 ᱥᱮᱨᱢᱟ ᱦᱤᱱᱟᱹᱧᱟ᱾ 3-4 ᱥᱮᱨᱢᱟ ᱦᱩᱭᱱᱟ᱾ ᱚᱲᱟᱜ ᱠᱚᱨᱮ ᱚᱠᱚᱭ ᱠᱚ ᱢᱮᱱᱟᱜ ᱠᱚᱣᱟ? ᱚᱲᱟᱜ ᱠᱚᱨᱮ ᱪᱤᱞᱤ ᱵᱟᱹᱪᱩᱜ ᱠᱚᱣᱟ᱾ ᱟᱫᱚ ᱯᱮ ᱦᱚᱲᱟᱜ ᱥᱚᱝᱥᱟᱨ ᱦᱩᱭ ᱞᱮᱱᱟ, ᱵᱟᱨᱭᱟ ᱜᱤᱫᱽᱨᱟᱹ ᱦᱚᱸᱠᱤᱱ ᱪᱟᱞᱟᱣᱮᱱᱟ, ᱟᱯᱟᱛ ᱛᱮ ᱦᱚᱸ ᱪᱟᱞᱟᱣᱮᱱᱟ, ᱤᱧ ᱫᱚ ᱩᱱ ᱠᱷᱚᱱᱤᱧ ᱯᱟᱜᱽᱞᱟ ᱞᱮᱠᱟᱧ ᱚᱰᱚᱠᱮᱱᱟ ᱡᱟ᱾ ᱵᱚᱝᱥᱚ ᱚᱝᱥᱚ ᱠᱚ? ᱦᱟᱱᱮ ᱥᱟᱺᱜᱤᱧ ᱨᱮ ᱦᱮᱱᱟᱜ ᱠᱚᱣᱟ, ᱵᱟᱹᱨᱤᱯᱟᱫᱟ ᱥᱮ ᱱᱚᱛᱮ ᱠᱚ, ᱤᱧ ᱟᱠᱟᱫ ᱠᱚ ᱵᱟᱹᱧ ᱧᱮᱞ ᱟᱠᱟᱫ ᱠᱚᱣᱟ ᱤᱧ ᱫᱚ᱾ ᱵᱟᱠᱚ ᱤᱫᱤ ᱵᱟᱲᱟ ᱟᱠᱟᱫᱤᱧᱟ ᱛᱤᱥ ᱦᱚᱸ᱾ ᱚᱠᱚᱭ ᱛᱟᱠᱚ ᱵᱚᱝᱥᱚ ᱛᱟᱠᱚ, ᱪᱤᱞᱤ ᱛᱟᱠᱚ᱾ ᱵᱷᱟᱸᱰᱟᱱ ᱠᱚᱨᱮ ᱦᱚᱸ ᱩᱱᱠᱩ ᱜᱚᱡ ᱮᱱ ᱫᱚᱠᱚ, ᱵᱷᱟᱸᱰᱟᱱ ᱠᱚᱯᱮ ᱩᱢᱩᱜ ᱠᱟᱱᱟ ᱥᱮ ᱵᱟᱝ? ᱟᱨ ᱱᱚᱣᱟ ᱨᱩᱣᱟᱹ ᱦᱟᱹᱥᱩ ᱨᱮᱫᱚ ᱨᱟᱱ ᱠᱚᱠᱚ ᱮᱢᱟ ᱯᱮ ᱠᱟᱱᱟ? ᱟᱫᱚ ᱚᱠᱚᱭ ᱱᱤᱡᱮᱛᱮᱢ ᱠᱤᱨᱤᱧᱟ ᱰᱟᱠᱛᱚᱨ ᱚᱲᱟᱜ ᱠᱷᱚᱱ᱾ ᱫᱤᱱ ᱵᱤᱱ ᱠᱚᱭᱮᱜᱼᱟ, ᱛᱤᱱᱟᱹᱜ ᱵᱤᱱ ᱠᱚᱭᱮᱜᱼᱟ? ᱟᱫᱚ ᱚᱛᱚ ᱫᱤᱱ ᱫᱚ ᱠᱚᱭ ᱞᱮᱫ ᱦᱩᱭᱩᱜᱼᱟ, ᱟᱫᱚ ᱛᱮᱦᱮᱧ ᱵᱟᱨᱥᱤᱧ ᱯᱩᱱ ᱢᱟᱦᱟ ᱵᱟᱹᱧ ᱠᱚᱭᱮᱫ ᱫᱚ, ᱨᱩᱣᱟᱹᱜ ᱠᱟᱱ ᱫᱩᱧ᱾ ᱚᱠᱟ ᱨᱮ ᱛᱟᱹᱵᱤᱱ ᱚᱲᱟᱜ? ᱚᱲᱟᱜ ᱠᱤᱥᱟᱹᱲ ᱛᱷᱟᱱᱟ᱾ ᱚᱲᱟᱜ ᱫᱚ ᱱᱤᱡᱮ ᱟᱹᱛᱩ ᱫᱚ ᱦᱩᱭᱩᱜ ᱠᱟᱱᱟ ᱠᱩᱠᱟᱹᱭ᱾ ᱠᱩᱠᱟᱹᱭ᱾ ᱟᱫᱚ ᱱᱚᱰᱮ ᱚᱲᱟᱜ ᱫᱩᱣᱟᱹᱨ ᱵᱟᱹᱪᱩᱜ ᱟᱹᱱᱤᱡ, ᱱᱚᱰᱮ ᱪᱮᱫ ᱦᱚᱸ ᱵᱟᱹᱱᱩᱜ ᱛᱟᱹᱵᱤᱱᱟ, ᱪᱮᱫ ᱞᱮᱠᱟ ᱛᱮᱵᱤᱱ ᱛᱟᱦᱮᱱ ᱠᱟᱱᱟ ᱱᱚᱰᱮ? ᱱᱚᱜᱼᱚ ᱱᱚᱝᱠᱟ ᱫᱟᱨᱮ ᱵᱩᱴᱟᱹ ᱨᱮ ᱡᱟᱦᱟᱸ ᱞᱮᱠᱟ ᱛᱮᱜᱮᱞᱤᱧ ᱠᱚᱥᱴᱚ ᱢᱚᱥᱴᱚ ᱞᱤᱧ ᱛᱟᱦᱮᱱ ᱠᱟᱱ ᱜᱮᱭᱟ᱾ ᱟᱫᱚ ᱫᱤᱱ ᱫᱚᱞᱤᱧ ᱯᱷᱟᱰᱟ ᱟᱹᱜᱩ ᱠᱟᱜ ᱜᱮᱭᱟ᱾ ᱛᱤᱱᱟᱹᱜ ᱥᱮᱨᱢᱟ ᱦᱩᱭᱱᱟ? ᱟᱹᱰᱤ ᱥᱮᱨᱢᱟ ᱦᱩᱭᱮᱱᱟ᱾ ᱟᱹᱞᱤᱧ ᱯᱨᱟᱭ ᱵᱚᱭᱮᱥ ᱠᱷᱚᱱᱟᱜ, ᱡᱮᱛᱮ ᱠᱟᱹᱢᱤ ᱫᱟᱲᱮ ᱛᱟᱦᱮᱸ ᱠᱟᱱ ᱛᱟᱹᱞᱤᱧᱟ ᱩᱱ ᱠᱷᱚᱱᱟᱜ᱾ ᱚᱲᱟᱜ ᱨᱮᱫᱚ ᱚᱠᱚᱭ ᱚᱠᱚᱭ ᱢᱮᱱᱟᱜ ᱠᱚᱣᱟ? ᱚᱲᱟᱜ ᱨᱮ ᱵᱚᱭᱦᱟ ᱢᱮᱱᱟᱭᱟ, ᱵᱚᱭᱦᱟ ᱨᱮᱱ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ᱾ ᱟᱵᱤᱱ ᱨᱮᱱ ᱜᱤᱫᱽᱨᱟᱹ ᱯᱤᱫᱽᱨᱟᱹ? ᱟᱹᱞᱤᱧ ᱨᱮᱱ ᱫᱚ ᱵᱟᱹᱪᱩᱜ ᱠᱚᱣᱟ ᱜᱤᱫᱽᱨᱟᱹ ᱯᱤᱫᱽᱨᱟᱹ ᱫᱚ᱾ ᱵᱟᱹᱱᱩᱜ ᱠᱚᱣᱟ? ᱵᱟᱝᱟ᱾ ᱛᱚ ᱪᱮᱫ ᱠᱷᱟᱹᱛᱤᱨ ᱱᱚᱰᱮ ᱵᱤᱱ ᱦᱮᱡ ᱮᱱᱟ ᱟᱹᱵᱤᱱ? ᱦᱮᱡ ᱢᱟᱱᱮ ᱵᱚᱭᱦᱟ ᱠᱚ ᱥᱟᱶ ᱵᱟᱹᱞᱤᱧ ᱯᱚᱴᱟᱣ ᱞᱮᱱᱟ, ᱛᱟᱯᱟᱢ ᱮᱱᱟ, ᱜᱚᱯᱚᱡ ᱮᱱᱟᱞᱮ᱾ ᱪᱮᱫᱟᱜ? ᱟᱨ ᱚᱱᱠᱟ ᱵᱟᱹᱫᱽ ᱵᱟᱹᱭᱦᱟᱹᱲ ᱠᱷᱟᱹᱛᱤᱨ ᱛᱮ, ᱟᱫᱚ ᱪᱮᱫ ᱮᱢ ᱪᱤᱠᱟᱹᱭᱟ? ᱵᱟᱹᱫᱽ ᱨᱮ, ᱤᱧ ᱫᱚ ᱦᱚᱨ ᱛᱮᱜᱮᱧ ᱛᱟᱲᱟᱢᱮᱜᱼᱟ, ᱵᱟᱹᱫᱽ ᱨᱮᱭᱟᱜ ᱵᱟᱹᱭᱦᱟᱹᱲ ᱨᱮᱭᱟᱜ ᱫᱚᱨᱠᱟᱨ ᱵᱟᱝ ᱠᱟᱱᱟ᱾ ᱡᱟᱦᱟᱸ ᱥᱮᱫ ᱤᱧ ᱩᱰᱩᱠ ᱪᱟᱞᱟᱣ ᱡᱚᱝ, ᱤᱧ ᱫᱚ ᱢᱟᱱᱮ ᱫᱟᱲᱮ ᱨᱮᱜᱮᱧ ᱩᱰᱩᱠ ᱟᱠᱟᱱᱟ᱾ ᱛᱤᱱᱟᱹᱜ ᱜᱟᱱ ᱵᱟᱹᱫᱽ ᱵᱟᱹᱭᱦᱟᱹᱲ ᱢᱮᱱᱟᱜ ᱛᱟᱯᱮᱭᱟ? ᱵᱟᱹᱫᱽ ᱵᱟᱹᱭᱦᱟᱹᱲ ᱚᱞᱯᱚ ᱥᱚᱞᱯᱚ, ᱳᱭ 7-8 ᱢᱟᱲᱟᱝ ᱜᱟᱱ ᱢᱮᱱᱟᱜᱼᱟ᱾ ᱛᱚ ᱱᱚᱰᱮ ᱪᱮᱫ ᱠᱚᱵᱤᱱ ᱡᱚᱢᱮᱜᱼᱟ? ᱱᱚᱜᱼᱚ ᱱᱚᱝᱠᱟ ᱟᱫᱚ ᱠᱚᱭ ᱵᱟᱲᱟᱭᱮᱫᱼᱟ ᱞᱤᱧ, ᱡᱚᱢᱮᱫᱼᱟ ᱞᱤᱧ᱾ ᱟᱫᱚ ᱛᱤᱨᱮ ᱟᱹᱛᱩ ᱠᱚ ᱥᱮᱫ ᱞᱤᱧ ᱥᱮᱱᱚᱜ ᱠᱟᱱᱟ, ᱛᱤᱱ ᱨᱮᱫᱚ ᱵᱟᱡᱟᱨ ᱠᱚᱞᱤᱧ ᱠᱚᱭᱮᱜᱼᱟ, ᱚᱱᱠᱟ ᱛᱮᱜᱮ ᱡᱟᱦᱟᱸ ᱫᱤᱱ ᱫᱚ ᱪᱟᱞᱟᱜ ᱠᱟᱱ ᱛᱟᱹᱞᱤᱧ ᱜᱮᱭᱟ᱾ ᱵᱟᱱᱟ ᱦᱚᱲ ᱥᱟᱨᱟ ᱠᱚᱭ ᱵᱤᱱ ᱪᱟᱞᱟᱜ ᱠᱟᱱᱟ? ᱦᱳᱭ, ᱚᱠᱟ ᱚᱠᱟ ᱡᱚᱠᱷᱚᱡ ᱪᱚ ᱤᱧ ᱫᱚ ᱵᱟᱹᱧ ᱪᱟᱞᱟᱜᱼᱟ, ᱤᱧ ᱵᱩᱰᱷᱤ ᱮᱠᱞᱟ ᱜᱮ ᱪᱟᱞᱟᱜᱼᱟ᱾ ᱤᱧ ᱫᱚ ᱚᱱᱟ ᱡᱤᱱᱤᱥ ᱠᱚᱧ ᱦᱚᱨᱚᱜ ᱠᱟᱜ ᱛᱟᱹᱞᱤᱧᱟ᱾ ᱵᱟᱝᱢᱟ ᱵᱟᱰᱟᱭ ᱧᱟᱢ ᱠᱟᱱᱟ, ᱱᱩᱠᱤᱱ ᱚᱲᱟᱜ ᱫᱩᱣᱟᱹᱨ ᱨᱮᱫᱚ ᱚᱠᱚᱭ ᱦᱚᱸ ᱵᱟᱠᱚ ᱥᱤᱵᱤᱞᱟ ᱠᱤᱱᱟ᱾ 7-8 ᱢᱟᱲᱟᱝ ᱜᱟᱱ ᱦᱟᱥᱟ ᱢᱮᱱᱟᱜᱼᱟ ᱠᱤᱱ ᱞᱟᱹᱭᱮᱫᱼᱟ᱾ ᱛᱚ ᱱᱩᱠᱤᱱ ᱦᱟᱲᱟᱢ ᱟᱨ ᱵᱩᱰᱷᱤ ᱫᱚ ᱦᱚᱸᱜᱼᱚᱭ ᱫᱟᱨᱮ ᱵᱩᱴᱟᱹ ᱯᱮ ᱧᱮᱞᱮᱫ ᱫᱚ, ᱦᱚᱸᱜᱼᱱᱟ ᱫᱟᱨᱮ ᱩᱢᱩᱞ ᱞᱟᱹᱜᱤᱫ ᱡᱤᱭᱚᱱ ᱠᱤᱱ ᱠᱷᱟᱸᱰᱟᱣᱮᱫᱼᱟ᱾ ᱢᱮᱱᱠᱷᱟᱱ ᱱᱩᱠᱤᱱ ᱨᱮᱱ ᱫᱚ ᱚᱲᱟᱜ ᱵᱚᱝᱥᱚ ᱯᱮᱲᱟ ᱦᱚᱲ ᱠᱚ ᱛᱟᱦᱮᱸ ᱛᱩᱞᱩᱡ ᱱᱩᱠᱤᱱ ᱟᱹᱰᱤ ᱱᱟᱪᱟᱨ ᱱᱤᱫᱷᱟᱹᱱ ᱨᱮ ᱢᱮᱱᱟᱜ ᱠᱤᱱᱟ᱾ ᱚᱱᱠᱟ ᱞᱮᱠᱟᱛᱮ ᱱᱚᱰᱮ ᱟᱭᱳ ᱦᱚᱲ ᱢᱮᱱᱟᱜ ᱠᱤᱱᱟ, ᱩᱱᱠᱤᱱ ᱠᱟᱹᱴᱤᱡ ᱵᱚᱱ ᱠᱩᱞᱤ ᱧᱚᱜ ᱠᱤᱱᱟ᱾ ᱛᱚ ᱱᱚᱰᱮ ᱪᱮᱫ ᱡᱟ ᱜᱤᱫᱽᱨᱟᱹ ᱠᱚᱠᱚ ᱛᱟᱦᱮᱸ ᱠᱟᱱ ᱛᱤᱧᱟ, ᱡᱚᱛᱚ ᱠᱚ ᱜᱚᱡ ᱪᱟᱵᱟᱭᱮᱱ ᱛᱤᱧᱟ᱾ ᱪᱤᱠᱟᱹᱛᱮ ᱜᱚᱡ ᱮᱱᱟ ᱠᱚ? ᱪᱤᱠᱟᱹᱛᱮ ᱠᱚ ᱜᱚᱡ ᱮᱱᱟ? ᱨᱩᱣᱟᱹ ᱦᱟᱹᱥᱩ ᱛᱮ ᱟᱫᱚ᱾ ᱵᱟᱦᱨᱮ ᱫᱤᱥᱚᱢ ᱠᱚ ᱪᱟᱞᱟᱣ ᱞᱮᱱᱟ᱾ ᱩᱱᱠᱩ ᱠᱚᱲᱟ ᱜᱤᱫᱽᱨᱟᱹ ᱫᱚ ᱵᱟᱦᱨᱮ ᱫᱤᱥᱚᱢ ᱠᱚ ᱪᱟᱞᱟᱣ ᱮᱱᱟ ᱜᱟᱛᱮ ᱥᱟᱶ᱾ ᱜᱟᱛᱮ ᱦᱮᱡ ᱠᱟᱛᱮ ᱠᱚ ᱞᱟᱹᱭ ᱠᱮᱜᱼᱟ᱾ ᱛᱤᱱᱟᱹᱜ ᱜᱟᱱ ᱜᱤᱫᱽᱨᱟᱹ ᱯᱤᱫᱽᱨᱟᱹ ᱠᱚ ᱛᱟᱦᱮᱸ ᱞᱮᱱᱟ? ᱦᱮᱸ? ᱛᱤᱱᱟᱹᱜ ᱜᱟᱱ ᱜᱤᱫᱽᱨᱟᱹ ᱯᱤᱫᱽᱨᱟᱹ ᱠᱚ ᱛᱟᱦᱮᱸ ᱞᱮᱱᱟ? ᱠᱚᱲᱟ ᱫᱚ ᱯᱚᱱᱭᱟ ᱠᱚ ᱛᱟᱦᱮᱸ ᱠᱟᱱ ᱛᱤᱧᱟ, ᱠᱩᱲᱤ ᱵᱟᱨᱭᱟ᱾ ᱜᱚᱡ ᱮᱱᱟ ᱠᱤᱱ ᱩᱱᱠᱤᱱ ᱦᱚᱸ ᱡᱚᱛᱚ? ᱠᱩᱲᱤ ᱜᱤᱫᱽᱨᱟᱹ ᱠᱚᱦᱚᱸ ᱜᱚᱡ ᱪᱟᱵᱟᱭᱮᱱᱟ? ᱦᱚᱸ, ᱩᱱᱠᱩ ᱢᱟ ᱡᱟᱶᱟᱭ ᱚᱲᱟᱜ ᱨᱮ᱾ ᱩᱱᱠᱩ ᱱᱚᱰᱮ ᱧᱮᱯᱮᱞ ᱦᱚᱸ ᱵᱟᱠᱚ ᱦᱤᱡᱩᱜ ᱠᱟᱱᱟ, ᱟᱹᱵᱤᱱ ᱧᱮᱯᱮᱞ? ᱚᱠᱚᱭ ᱢᱮᱱᱟᱭᱟ? ᱩᱱᱠᱩ ᱢᱟ ᱮᱴᱟᱜ ᱚᱲᱟᱜ ᱨᱮᱠᱤᱱ ᱜᱚᱡ ᱮᱱᱟ ᱦᱚᱯᱚᱱ ᱮᱨᱟ ᱢᱟ᱾ ᱟᱨ ᱱᱩᱠᱩ ᱠᱚᱲᱟ ᱜᱤᱫᱽᱨᱟᱹ ᱢᱟ ᱵᱟᱦᱨᱮ ᱫᱤᱥᱚᱢ ᱠᱟᱹᱢᱤ ᱠᱚ ᱪᱟᱞᱟᱣᱮᱱᱟ ᱜᱟᱛᱮ ᱥᱟᱶ, ᱚᱱᱛᱮ ᱨᱮᱠᱚ ᱜᱚᱡ ᱪᱟᱵᱟᱭᱮᱱ ᱛᱤᱧᱟ᱾ ᱠᱚᱢ ᱥᱮᱨᱢᱟ ᱵᱟᱹᱵᱩᱧ ᱨᱟᱜ ᱟᱠᱟᱜᱼᱟ ᱛᱟᱣᱟᱜ ᱛᱟᱹᱯᱤᱧ ᱛᱮ᱾ ᱟᱫᱚ ᱱᱚᱜᱼᱚᱭ ᱚᱰᱚᱠ ᱦᱮᱡ ᱟᱠᱟᱱᱟᱹᱧ, ᱠᱚᱠᱚᱭ ᱠᱟᱹᱱᱟᱹᱧ, ᱡᱚᱢᱮᱫ, ᱟᱫᱚ ᱜᱩᱡᱩᱜ ᱠᱟᱹᱱᱟᱹᱧ, ᱜᱩᱡᱩᱜᱼᱟ, ᱪᱮᱫ ᱮᱢ ᱪᱤᱠᱟᱹᱭᱟ? ᱚᱠᱚᱭ ᱢᱮᱱᱟᱭ ᱛᱟᱢᱟ ᱯᱟᱱᱛᱮ ᱢᱮᱭᱟ ᱥᱮ ᱠᱷᱚᱡᱽ ᱢᱮᱭᱟ? ᱟᱞᱮ ᱯᱮᱲᱟ ᱠᱚ ᱵᱟᱹᱱᱩᱜ ᱠᱚᱛᱤᱧᱟ ᱤᱧ ᱫᱚ᱾ ᱤᱧ ᱵᱟᱵᱟ ᱛᱟᱠᱚ ᱢᱟᱠᱚ ᱜᱚᱡ ᱪᱟᱵᱟᱭᱮᱱᱟ, ᱤᱧ ᱫᱟᱫᱟ ᱢᱤᱫ ᱦᱚᱲᱮ ᱛᱟᱦᱮᱸ ᱠᱟᱱᱟ, ᱢᱚᱬᱮ ᱵᱚᱭᱦᱟ ᱠᱩᱲᱤ ᱨᱮ, ᱟᱨ ᱩᱱᱠᱩ ᱨᱮᱱ ᱦᱚᱸ ᱵᱟᱹᱱᱩᱜ ᱠᱚᱣᱟ᱾ ᱱᱤᱛ ᱜᱮᱞᱮ ᱱᱤᱭᱚᱝᱥᱤ ᱠᱟᱱᱟ, ᱵᱟᱝ ᱫᱚ ᱪᱚᱝ ᱪᱟᱸᱫᱚ ᱵᱚᱸᱜᱟᱭ ᱵᱟᱪᱷᱟᱣ ᱠᱮᱫ ᱞᱮ, ᱵᱟᱝ ᱫᱚ ᱡᱚᱢ ᱨᱟᱡᱟ ᱜᱮ ᱩᱡᱟᱹᱲ ᱠᱮᱫ ᱞᱮ᱾ ᱡᱟᱦᱟᱸ ᱛᱤᱱᱟᱹᱜ ᱡᱚᱞᱮᱥᱚᱨ ᱴᱮᱥᱚᱱ ᱨᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱦᱚᱲ, ᱠᱚᱠᱚᱭ ᱠᱟᱱᱟ ᱠᱚ, ᱩᱱᱠᱩᱣᱟᱜ ᱛᱟᱭᱱᱚᱢ ᱨᱮ ᱢᱤᱢᱤᱫᱴᱟᱝ ᱠᱟᱹᱦᱱᱤ ᱢᱮᱱᱟᱜᱼᱟ᱾ ᱠᱟᱹᱦᱱᱤ ᱢᱮᱱᱫᱚ ᱩᱱᱠᱩ ᱦᱚᱲ ᱫᱚ ᱚᱲᱟᱜ ᱫᱩᱣᱟᱹᱨ ᱠᱷᱚᱱᱟᱜ ᱠᱚ ᱞᱟᱜᱟ ᱩᱰᱩᱠ ᱠᱟᱜ ᱠᱚᱣᱟ᱾ ᱩᱱᱠᱩ ᱫᱚ ᱟᱠᱚᱨᱮᱱ ᱦᱚᱯᱚᱱ ᱠᱤᱢᱤᱱ ᱠᱚ ᱢᱮᱥᱟ ᱠᱟᱛᱮ ᱠᱚ ᱞᱟᱜᱟ ᱩᱰᱩᱠ ᱠᱟᱜ ᱠᱚᱣᱟ, ᱵᱟᱝ ᱠᱚ ᱥᱤᱵᱤᱞ ᱠᱟᱜ ᱠᱚᱣᱟ᱾ ᱟᱨᱦᱚᱸ ᱩᱱᱠᱤᱱ ᱦᱟᱲᱟᱢ ᱟᱨ ᱵᱩᱰᱷᱤ ᱛᱟᱹᱠᱤᱱᱟᱜ ᱢᱤᱫ ᱠᱟᱹᱦᱱᱤ ᱢᱮᱱᱟᱜᱼᱟ᱾ ᱩᱱᱠᱤᱱ ᱫᱚ ᱩᱱᱤ ᱦᱟᱲᱟᱢ ᱢᱤᱫ ᱴᱷᱮᱱ ᱨᱤᱱᱤᱡ, ᱩᱱᱤ ᱵᱩᱰᱷᱤ ᱢᱤᱫ ᱴᱷᱮᱱ ᱨᱤᱱᱤᱡ᱾ ᱩᱱᱤ ᱦᱟᱲᱟᱢᱟᱜ ᱫᱚ ᱟᱹᱰᱤᱜᱟᱱ ᱦᱟᱥᱟ ᱥᱚᱢᱯᱚᱛᱤ ᱢᱮᱱᱟᱜᱼᱟ, ᱤᱠᱷᱟᱹᱱ ᱟᱡ ᱨᱮᱱ ᱫᱚ ᱜᱤᱫᱟᱹᱨ ᱯᱤᱫᱟᱹᱨ ᱮᱨᱟ ᱠᱚ ᱵᱟᱹᱱᱩᱜ ᱠᱚᱣᱟ᱾ ᱚᱱᱟ ᱠᱷᱟᱹᱛᱤᱨ ᱩᱱᱤ ᱠᱚ ᱞᱟᱜᱟ ᱩᱰᱩᱠ ᱠᱟᱫᱮᱭᱟ ᱠᱷᱟᱹᱯᱟᱹᱨᱤᱭᱟᱹ ᱛᱟᱯᱟᱢ ᱟᱛᱮᱫ᱾ ᱩᱱᱤ ᱵᱩᱰᱷᱤ ᱨᱤᱱ ᱦᱚᱸ ᱚᱱᱠᱟ ᱜᱮ ᱪᱤᱞᱤ ᱦᱚᱸ ᱵᱟᱹᱱᱩᱜ ᱠᱚᱣᱟ᱾ ᱚᱱᱟ ᱠᱷᱟᱹᱛᱤᱨ ᱩᱱᱠᱤᱱ ᱫᱚ ᱢᱤᱫ ᱴᱷᱮᱱ ᱢᱮᱱᱟᱜ ᱠᱤᱱᱟ, ᱤᱠᱷᱟᱹᱱ ᱟᱹᱠᱤᱱ ᱥᱣᱟᱢᱤ ᱥᱛᱨᱤ ᱫᱚ ᱵᱟᱝ ᱠᱟᱱᱟ ᱠᱤᱱ᱾ ᱚᱱᱠᱟ ᱜᱮ ᱱᱚᱰᱮ ᱡᱟᱦᱟᱸ ᱛᱤᱱᱟᱹᱜ ᱜᱮ ᱚᱱᱠᱟ ᱠᱚᱠᱚᱭ ᱦᱚᱲ ᱵᱚᱱ ᱧᱮᱞᱮᱫ ᱠᱚᱫᱚ, ᱱᱩᱠᱩ ᱡᱟᱦᱟᱸ ᱛᱤᱱᱟᱹᱜ ᱤᱱᱴᱨᱳ ᱵᱚ ᱦᱟᱛᱟᱣ ᱦᱩᱭᱮᱱᱟ, ᱛᱚ ᱩᱱᱠᱩᱣᱟᱜ ᱢᱤᱢᱤᱫᱴᱟᱝ ᱠᱟᱹᱦᱱᱤ ᱛᱟᱦᱮᱸ ᱞᱮᱱᱟ᱾ ᱢᱤᱫᱴᱤᱡ ᱵᱩᱰᱷᱤ ᱢᱟ ᱯᱩᱨᱟᱹᱭ ᱨᱟᱜ ᱩᱛᱟᱹᱨ ᱠᱮᱜᱼᱟ ᱠᱩᱞᱤ ᱠᱩᱞᱤ ᱛᱮᱜᱮ᱾ ᱛᱟᱦᱚᱞᱮ ᱪᱤᱱᱛᱟᱹᱭ ᱢᱟᱵᱚᱱ, ᱱᱩᱠᱩ ᱠᱚᱠᱚᱭ ᱦᱚᱲ ᱫᱚ ᱪᱮᱫ ᱞᱮᱠᱟᱱ ᱠᱚ ᱠᱟᱱᱟ ᱠᱚ᱾ ᱟᱨ ᱱᱚᱰᱮ ᱠᱷᱚᱱᱟᱜ ᱵᱟᱰᱟᱭ ᱠᱟᱱᱟ, ᱱᱩᱠᱩ ᱫᱚ ᱴᱷᱤᱠ ᱥᱮ ᱥᱚᱨᱠᱟᱨ ᱡᱚᱢ ᱧᱩ ᱦᱚᱸ ᱵᱟᱭ ᱮᱢᱟᱣ ᱠᱟᱱᱟ᱾ ᱱᱚᱣᱟ ᱞᱟᱹᱜᱤᱫ ᱛᱮ ᱪᱮᱫ ᱦᱚᱸ ᱵᱟᱭ ᱵᱮᱵᱚᱥᱛᱷᱟᱭᱮᱫᱼᱟ᱾ ᱱᱩᱠᱩ ᱫᱚ ᱛᱮᱦᱮᱧ ᱱᱚᱣᱟ ᱴᱮᱥᱚᱱ ᱨᱮ ᱠᱷᱟᱱ ᱜᱟᱯᱟ ᱦᱟᱱᱟ ᱴᱮᱥᱚᱱ ᱠᱚ ᱪᱟᱞᱟᱜ ᱠᱟᱱᱟ᱾ ᱱᱚᱝᱠᱟ ᱛᱮᱜᱮ ᱟᱠᱚᱣᱟᱜ ᱡᱤᱭᱚᱱ ᱫᱚᱠᱚ ᱠᱷᱟᱸᱰᱟᱣᱮᱫᱼᱟ᱾ ᱢᱮᱱᱠᱷᱟᱱ ᱱᱩᱠᱩ ᱡᱩᱫᱤ ᱡᱟᱦᱟᱱᱟᱜ ᱵᱩᱫᱷᱟᱥᱨᱚᱢ ᱛᱟᱱᱟᱜ ᱠᱚ ᱤᱫᱤ ᱠᱟᱛᱮ ᱱᱩᱠᱩᱣᱟᱜ ᱫᱮᱠᱷᱵᱷᱟᱞ ᱠᱚ ᱠᱚᱨᱟᱣ ᱞᱮᱠᱷᱟᱱ ᱟᱹᱰᱤ ᱱᱟᱯᱟᱭ ᱠᱚᱜᱼᱟ᱾ ᱟᱨ ᱱᱚᱰᱮ ᱠᱷᱚᱱᱟᱜ ᱵᱟᱰᱟᱭ ᱠᱟᱱᱟ, ᱩᱱᱤ ᱦᱟᱲᱟᱢᱮ ᱞᱟᱹᱭ ᱠᱮᱫ ᱫᱚ, ᱢᱤᱫ ᱫᱷᱟᱣ ᱟᱹᱰᱤ ᱥᱟᱥᱛᱟ ᱦᱚᱲ ᱠᱚ ᱤᱫᱤ ᱞᱮᱫ ᱠᱚ ᱛᱟᱦᱮᱸᱫ, ᱢᱮᱱᱠᱷᱟᱱ ᱟᱵᱚ ᱥᱟᱱᱛᱟᱲ ᱜᱟᱛᱟᱠ ᱨᱤᱱᱤᱡ ᱦᱚᱲ ᱜᱮ ᱤᱫᱤ ᱞᱮᱫ ᱠᱚ ᱛᱟᱦᱮᱸᱫ᱾ ᱚᱠᱚᱭᱟᱜ ᱠᱤᱰᱱᱤ ᱟᱹᱠᱷᱨᱤᱧ ᱠᱮᱜᱼᱟ, ᱚᱠᱚᱭᱟᱜ ᱠᱚᱞᱡᱟᱭ ᱟᱹᱠᱷᱨᱤᱧ ᱠᱮᱜᱼᱟ, ᱚᱠᱚᱭᱟᱜ ᱢᱮᱫ ᱟᱹᱠᱷᱨᱤᱧ ᱠᱮᱜᱼᱟ, ᱱᱚᱝᱠᱟ ᱦᱚᱸ ᱵᱟᱰᱟᱭ ᱧᱟᱢ ᱟᱠᱟᱱᱟ᱾ ᱱᱚᱣᱟ ᱵᱚᱛᱚᱨ ᱛᱮ ᱩᱱᱠᱩ ᱥᱟᱱᱟᱢ ᱦᱚᱲ ᱪᱟᱞᱟᱜ ᱦᱚᱸ ᱟᱹᱰᱤ ᱠᱚ ᱢᱩᱥᱠᱤᱞᱚᱜ ᱠᱟᱱᱟ᱾ ᱢᱟ ᱛᱚᱵᱮ, ᱠᱮᱢᱨᱟᱢᱮᱱ ᱥᱚᱨᱮᱱ ᱵᱟᱹᱵᱩ ᱥᱟᱶ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱡᱚᱞᱮᱥᱚᱨ᱾